ᱛᱮᱦᱮᱧᱟᱜ ᱥᱟᱱᱛᱟᱲᱤ ᱡᱤᱠᱮ᱾ ᱱᱟᱭᱠᱮ ᱵᱟᱵᱟ ᱟᱨ ᱚᱠᱟ ᱧᱩᱢ ᱛᱮᱵᱚᱱ ᱴᱷᱤᱠᱟᱹᱭᱮ ᱜᱮᱭᱟ? ᱮ ᱨᱟᱭᱵᱟᱹᱥᱤᱭᱟᱹ, ᱵᱤ ᱡᱚᱴᱟ ᱵᱟᱵᱟ, ᱥᱤ ᱫᱷᱤᱨᱤ ᱵᱟᱵᱟ, ᱥᱮ ᱰᱤ ᱜᱩᱨᱩ ᱵᱟᱵᱟ? ᱴᱷᱤᱠ ᱩᱛᱛᱚᱨ ᱥᱤ ᱫᱷᱤᱨᱤ ᱵᱟᱵᱟ᱾ ᱚᱡᱷᱟ ᱪᱮᱫ ᱥᱟᱠᱟᱢ ᱨᱮ ᱥᱩᱱᱩᱢᱮ ᱧᱮᱞ ᱜᱮᱭᱟ? ᱮ ᱥᱟᱨᱡᱚᱢ ᱥᱟᱠᱟᱢ, ᱵᱤ ᱠᱟᱫᱟᱢ ᱥᱟᱠᱟᱢ, ᱥᱤ ᱩᱞ ᱥᱟᱠᱟᱢ, ᱥᱮ ᱰᱤ ᱠᱷᱟᱱᱴᱟᱲ ᱥᱟᱠᱟᱢ? ᱴᱷᱤᱠ ᱩᱛᱛᱚᱨ ᱰᱤ ᱠᱷᱟᱱᱴᱟᱲ ᱥᱟᱠᱟᱢ᱾ ᱚᱠᱟ ᱯᱚᱨᱚᱵᱽ ᱨᱮ ᱡᱤᱞ, ᱦᱟᱹᱠᱩ, ᱠᱟᱴᱠᱚᱢ ᱢᱤᱫ ᱫᱤᱱ ᱨᱮᱠᱚ ᱡᱚᱢ ᱠᱚᱣᱟ? ᱮ ᱥᱚᱦᱨᱟᱭ, ᱵᱤ ᱜᱚᱢᱦᱟ, ᱥᱤ ᱨᱚᱡᱚ, ᱥᱮ ᱰᱤ ᱥᱟᱠᱨᱟᱛ? ᱴᱷᱤᱠ ᱩᱛᱛᱚᱨ ᱰᱤ ᱥᱟᱠᱨᱟᱛ᱾ ᱯᱚᱱᱰᱤᱛ ᱨᱚᱜᱷᱩᱱᱟᱛᱷ ᱢᱩᱨᱢᱩ ᱚᱠᱟ ᱥᱟᱞ ᱨᱮᱭ ᱡᱟᱱᱟᱢ ᱞᱮᱱᱟ? ᱮ 1925, ᱵᱤ 1909, ᱥᱤ 1905, ᱰᱤ 1902᱾ ᱴᱷᱤᱠ ᱩᱛᱛᱚᱨ 1905᱾ ᱚᱠᱟ ᱫᱤᱥᱚᱢ ᱨᱮ ᱥᱤᱫᱩ ᱠᱟᱹᱱᱩᱣᱟᱜ ᱡᱷᱚᱛᱚ ᱠᱷᱚᱱ ᱢᱟᱨᱟᱝ ᱢᱩᱴᱷᱟᱹᱱ ᱢᱮᱱᱟᱜᱼᱟ? ᱮ ᱵᱷᱟᱨᱚᱛ, ᱵᱤ ᱵᱟᱝᱞᱟᱫᱮᱥ, ᱥᱤ ᱱᱮᱯᱟᱞ, ᱰᱤ ᱟᱢᱮᱨᱤᱠᱟ᱾ ᱥᱚᱴᱷᱤᱠ ᱩᱛᱛᱚᱨ ᱵᱤ ᱵᱟᱝᱞᱟᱫᱮᱥ᱾ ᱛᱮᱦᱮᱧᱟᱜ ᱱᱚᱣᱟ ᱠᱩᱠᱞᱤ ᱨᱮ ᱟᱢᱟᱜ ᱛᱤᱱᱟᱹᱜ ᱩᱛᱛᱚᱨ ᱴᱷᱤᱠ ᱠᱟᱱᱟ, ᱠᱚᱢᱮᱱᱴ ᱠᱟᱛᱮ ᱞᱟᱹᱭ ᱢᱮ᱾ ᱟᱨ ᱱᱚᱝᱠᱟ ᱜᱮ ᱱᱟᱣᱟ ᱱᱟᱣᱟ ᱠᱩᱠᱞᱤ ᱨᱮᱭᱟᱜ ᱛᱮᱞᱟ ᱧᱟᱢ ᱠᱷᱟᱹᱛᱤᱨ ᱥᱮ ᱱᱚᱝᱠᱟᱱ ᱵᱷᱤᱰᱤᱭᱳ ᱧᱮᱞ ᱠᱷᱟᱹᱛᱤᱨ ᱪᱮᱱᱮᱞ ᱥᱟᱵᱥᱠᱨᱟᱭᱤᱵ ᱠᱟᱛᱮ ᱥᱟᱶᱨᱮ ᱛᱟᱦᱮᱱ ᱢᱮ᱾ ᱛᱮᱦᱮᱧᱟᱜ ᱥᱟᱱᱛᱟᱲᱤ ᱡᱤᱠᱮ᱾